ᱥᱟᱱᱟᱢ ᱠᱚ ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱤᱧ ᱯᱮ ᱴᱷᱤᱠᱟᱹᱧ ᱠᱟᱱᱟ? ᱚᱠᱚᱭ ᱠᱟᱹᱱᱟᱹᱧ? ᱵᱟᱝ ᱯᱮ ᱴᱷᱤᱠᱟᱹᱧ ᱠᱟᱱᱟ᱾ ᱤᱧ ᱫᱚ ᱟᱨ ᱵᱟᱯᱮ ᱴᱷᱤᱠᱟᱹ ᱫᱟᱲᱮᱭᱟᱹᱧᱟ᱾ ᱤᱧ ᱫᱚ AIHO, AIHO, ᱚᱱᱟ ᱨᱤᱱᱤᱡ ᱦᱮᱰ, ᱢᱟᱱᱮ ᱫᱚ ᱦᱮᱰ, ᱥᱤᱱᱤᱭᱚᱨ ᱦᱚᱲ ᱠᱟᱹᱱᱟᱹᱧ᱾ AIHO ᱢᱟᱱᱮ ᱯᱮ ᱵᱩᱡᱷᱟᱹᱣ ᱫᱟᱲᱮᱭᱟᱜ ᱠᱟᱱᱟ? ᱵᱟᱝ ᱯᱮ ᱵᱩᱡᱷᱟᱹᱣ ᱫᱟᱲᱮᱭᱟᱜ ᱠᱟᱱᱟ᱾ AIHO ᱫᱚ ᱦᱩᱭᱩᱜ ᱠᱟᱱᱟ ᱚᱞ ᱤᱱᱰᱤᱭᱟ ᱦᱟᱹᱬᱩ ᱚᱨᱜᱟᱱᱟᱭᱡᱮᱥᱚᱱ᱾ ᱚᱞ ᱤᱱᱰᱤᱭᱟ ᱦᱟᱹᱬᱩ ᱚᱨᱜᱟᱱᱟᱭᱡᱮᱥᱚᱱ, ᱚᱱᱟ ᱨᱤᱱᱤᱡ ᱤᱧ ᱫᱚ ᱦᱮᱰ, ᱢᱮᱱᱫᱚ ᱢᱮᱱᱮᱡᱤᱝ ᱰᱤᱨᱮᱠᱴᱚᱨ ᱠᱟᱹᱱᱟᱹᱧ᱾ ᱤᱧ ᱫᱚ ᱱᱤᱛᱚᱜ ᱨᱤᱥᱮᱱᱴᱞᱤ ᱢᱤᱫᱴᱟᱝ ᱡᱟᱭᱜᱟ ᱠᱷᱚᱱ, ᱢᱟᱱᱮ, ᱩᱠᱩ ᱩᱠᱩᱛᱮ ᱠᱩᱢᱵᱽᱲᱩ ᱞᱮᱠᱟ ᱫᱚᱱ ᱯᱩᱪᱩᱡ ᱠᱟᱛᱮ ᱤᱧ ᱫᱟᱹᱲ ᱠᱟᱜᱼᱟ, ᱵᱩᱡᱷᱟᱹᱣ᱾ ᱢᱩᱪᱟᱹᱫ ᱨᱮ ᱟᱹᱰᱤ ᱜᱟᱱᱤᱧ ᱵᱷᱟᱹᱵᱤ ᱵᱟᱲᱟ ᱠᱮᱫ ᱛᱮ ᱱᱚᱣᱟ ᱵᱷᱤᱰᱤᱭᱳ ᱢᱟᱲᱟᱝ ᱛᱤᱧ ᱦᱮᱡ ᱟᱠᱟᱱᱟ ᱟᱯᱮ ᱠᱚᱴᱷᱮᱱ ᱤᱧᱟᱹᱜ ᱢᱚᱱᱮ ᱠᱟᱛᱷᱟ ᱞᱟᱹᱭ ᱥᱚᱫᱚᱨ ᱵᱟᱠᱷᱨᱟ᱾ ᱤᱧ ᱫᱚ ᱱᱚᱱᱫᱚᱱ ᱠᱟᱱᱚᱱ ᱯᱮ ᱟᱸᱡᱚᱢ ᱠᱟᱜᱼᱟ? ᱵᱷᱩᱵᱽᱱᱮᱥᱚᱨ, ᱵᱷᱩᱵᱽᱱᱮᱥᱚᱨ ᱱᱚᱱᱫᱚᱱ ᱠᱟᱱᱚᱱ, ᱚᱸᱰᱮ ᱤᱧ ᱫᱚ ᱪᱤᱲᱤᱭᱟᱹᱠᱷᱟᱱᱟ ᱵᱷᱤᱛᱤᱨ ᱨᱤᱧ ᱛᱟᱦᱮᱸ ᱠᱟᱱᱟ᱾ ᱛᱚ ᱤᱧ ᱥᱩᱨ ᱨᱮ ᱟᱹᱰᱤ ᱜᱟᱱ ᱱᱚᱝᱠᱟᱱ ᱠᱚ ᱠᱚ ᱛᱟᱦᱮᱸ ᱠᱟᱱᱟ, ᱵᱩᱡᱷᱟᱹᱣ, ᱜᱚᱨᱤᱞᱟ ᱠᱚᱯᱮ ᱢᱮᱛᱟ ᱠᱚ ᱠᱟᱱᱟ, ᱦᱟᱹᱬᱩ ᱠᱚᱯᱮ ᱢᱮᱛᱟ ᱠᱚ ᱠᱟᱱᱟ, ᱟᱨᱦᱚᱸ ᱚᱸᱰᱮ ᱜᱟᱹᱬᱤ ᱠᱚᱯᱮ ᱢᱮᱛᱟ ᱠᱚ ᱠᱟᱱᱟ᱾ ᱢᱮᱱᱠᱷᱟᱱ ᱤᱧ ᱡᱟᱦᱟᱸᱭ ᱜᱩᱯᱤᱧ ᱠᱟᱱ ᱛᱟᱦᱮᱸᱫ, ᱩᱱᱤ ᱫᱚ ᱢᱤᱫᱴᱟᱝ ᱥᱟᱱᱛᱟᱲ ᱦᱚᱲᱮ ᱛᱟᱦᱮᱸ ᱠᱟᱱᱟᱭ᱾ ᱛᱚ ᱩᱱᱤ ᱥᱟᱱᱛᱟᱲ ᱦᱚᱲ ᱫᱤᱱ ᱜᱮ ᱥᱟᱱᱛᱟᱲ ᱛᱮ ᱨᱚᱲᱟᱭ᱾ ᱩᱱᱤ ᱴᱷᱮᱡ ᱠᱷᱚᱡ ᱟᱸᱡᱚᱢ ᱟᱸᱡᱚᱢ ᱛᱮᱜᱮ ᱤᱧ ᱫᱚ ᱥᱟᱱᱛᱟᱲ ᱨᱚᱲ ᱫᱚᱧ ᱪᱮᱫ ᱠᱮᱜᱼᱟ᱾ ᱢᱮᱱᱠᱷᱟᱱ ᱟᱹᱰᱤ ᱜᱟᱱᱤᱧ ᱟᱸᱡᱚᱢ ᱠᱮᱜᱼᱟ, ᱟᱹᱰᱤ ᱜᱟᱱ ᱦᱚᱲ ᱡᱚᱠᱷᱚᱱ ᱯᱷᱳᱴᱳ ᱠᱚᱠᱚ ᱩᱴᱷᱟᱹᱜᱼᱟ, ᱤᱧ ᱢᱟᱲᱟᱝ ᱛᱮᱠᱚ ᱦᱤᱡᱩᱜᱼᱟ, ᱪᱤᱲᱤᱭᱟᱹᱠᱷᱟᱱᱟ ᱨᱤᱧ ᱛᱟᱦᱮᱸ ᱠᱟᱱᱟ ᱥᱮ, ᱡᱷᱚᱛᱚ ᱦᱚᱲ ᱜᱮᱠᱚ ᱨᱚᱲᱟ, "ᱥᱟᱞᱟ ᱧᱮᱞ ᱯᱮᱥᱮ, ᱱᱩᱜᱼᱩ ᱱᱩᱭ ᱧᱮᱞᱮ ᱯᱮᱥᱮ, ᱱᱚᱜᱼᱚᱭ ᱱᱚᱝᱠᱟ ᱜᱮ ᱟᱵᱚ ᱵᱚᱱ ᱛᱟᱦᱮᱸ ᱠᱟᱱᱟ᱾" ᱢᱟᱱᱮ ᱤᱧᱟᱹᱜ ᱢᱮᱫ ᱱᱟᱣᱟ ᱧᱮᱞ ᱠᱟᱛᱮᱫ ᱠᱚ ᱞᱟᱹᱭᱟ, "ᱱᱚᱜᱼᱚᱭ ᱱᱚᱣᱟ, ᱡᱟᱦᱟᱸ ᱞᱮᱠᱟ ᱵᱟᱝ ᱧᱮᱞᱚᱜ ᱠᱟᱱ ᱛᱤᱧᱟᱹ ᱤᱧᱟᱹᱜ ᱢᱮᱫ ᱱᱟᱣᱟ, ᱤᱧᱟᱹᱜ ᱢᱮᱫ ᱱᱟᱣᱟ ᱧᱮᱞ ᱠᱟᱛᱮᱫ ᱠᱚ ᱥᱟᱞᱟ ᱡᱷᱚᱛᱚ ᱩᱱᱠᱩ ᱢᱟᱹᱱᱢᱤ ᱠᱚ ᱞᱟᱹᱭᱟ, ᱱᱩᱜᱼᱩ ᱱᱩᱭ ᱞᱮᱠᱟᱜᱮ, ᱱᱩᱜᱼᱩ ᱱᱩᱭ ᱦᱟᱹᱬᱩ ᱞᱮᱠᱟᱜᱮ ᱟᱵᱚ ᱦᱚᱸ ᱢᱤᱫ ᱫᱤᱱ ᱦᱤᱞᱳᱜ ᱦᱟᱹᱬᱩ ᱵᱚᱱ ᱛᱟᱦᱮᱸ ᱠᱟᱱᱟ᱾" ᱟᱵᱚᱨᱤᱱ ᱢᱟᱨᱟᱝ ᱠᱚ, ᱢᱟᱱᱮ ᱫᱚ ᱟᱵᱚᱨᱤᱱ, ᱢᱟᱱᱮ ᱯᱟᱹᱦᱤᱞ ᱦᱚᱲ, ᱡᱟᱦᱟᱸᱭ ᱠᱚᱠᱚ ᱜᱚᱡ ᱪᱟᱵᱟᱭᱮᱱᱟ, ᱢᱟᱨᱟᱝ ᱢᱟᱨᱟᱝ ᱦᱚᱲ, ᱢᱟᱱᱮ ᱯᱟᱹᱦᱤᱞ ᱦᱚᱲ ᱫᱚ ᱦᱟᱹᱬᱩ ᱠᱚ ᱛᱟᱦᱮᱸ ᱠᱟᱱᱟ᱾ ᱟᱵᱚ ᱟᱨ ᱢᱟᱹᱱᱢᱤ ᱡᱟᱹᱛᱤ ᱫᱚ ᱢᱟᱱᱮ ᱦᱟᱹᱬᱩ ᱠᱷᱚᱡ ᱜᱮᱠᱚ ᱵᱮᱱᱟᱣ ᱟᱠᱟᱱᱟ, ᱞᱟᱹᱭ ᱵᱟᱲᱟᱭᱟᱠᱚ᱾ ᱥᱟᱭᱮᱱᱥ ᱠᱚᱭ ᱞᱟᱹᱭᱟ ᱪᱮᱛᱟ, ᱤᱧᱤᱧ ᱟᱸᱡᱚᱢ ᱵᱟᱲᱟ ᱠᱟᱜᱼᱟ ᱨᱚᱯᱚᱲ ᱡᱚᱠᱷᱟ, ᱡᱮ ᱢᱟᱲᱟᱝ ᱫᱚ ᱢᱟᱹᱱᱢᱤ ᱫᱚ ᱦᱟᱹᱬᱩ ᱠᱚ ᱛᱟᱦᱮᱸ ᱠᱟᱱᱟ, ᱦᱟᱹᱬᱩ ᱠᱷᱚᱡ ᱚᱱᱟ ᱥᱮᱸᱜᱮᱞ ᱠᱚ ᱵᱮᱱᱟᱣ ᱠᱮᱜᱼᱟ, ᱚᱱᱟ ᱢᱟᱱᱮ ᱫᱷᱤᱨᱤ ᱫᱷᱤᱨᱤ ᱠᱚᱴᱮᱡ ᱠᱟᱛᱮ, ᱛᱟᱨᱯᱚᱨᱮ ᱥᱮᱸᱜᱮᱞ ᱵᱮᱱᱟᱣ ᱮᱱᱟ, ᱥᱮᱸᱜᱮᱞ ᱠᱷᱚᱡ ᱡᱤᱞ ᱠᱚᱠᱚ ᱨᱟᱯᱟᱜ ᱠᱮᱜᱼᱟ, ᱤᱱᱟᱹ ᱯᱚᱨᱮ ᱵᱤᱨ ᱨᱮᱠᱚ ᱛᱟᱦᱮᱱ ᱛᱟᱦᱮᱸᱜᱼᱟ, ᱢᱟᱱᱮ ᱚᱱᱮ ᱡᱮ ᱟᱹᱫᱤᱢ ᱢᱟᱱᱚᱵ ᱠᱚ ᱢᱮᱛᱟ ᱠᱚᱫᱚ, ᱵᱚᱱ ᱢᱚᱱᱥᱚ, ᱢᱟᱱᱮ ᱵᱚᱱ ᱨᱮ ᱡᱟᱦᱟᱸᱭ ᱡᱮ ᱵᱤᱨ ᱨᱮᱠᱚ ᱛᱟᱦᱮᱱ ᱫᱚ, ᱦᱮᱸ ᱵᱟᱝ? ᱡᱚᱝᱞᱤ ᱢᱟᱱᱚᱵ᱾ ᱤᱱᱟᱹ ᱯᱚᱨᱮ ᱵᱟᱹᱭ ᱵᱟᱹᱭ ᱛᱮᱠᱚ ᱨᱟᱯᱟᱜ ᱠᱮᱜᱼᱟ, ᱤᱱᱟᱹ ᱯᱚᱨᱮ ᱠᱚ ᱵᱟᱲᱟᱭ ᱤᱫᱤ ᱠᱮᱜᱼᱟ, ᱵᱟᱹᱭ ᱵᱟᱹᱭ ᱛᱮ ᱱᱚᱝᱠᱟ ᱠᱩᱠᱩᱡ ᱠᱚ ᱛᱟᱦᱮᱸ ᱠᱟᱱᱟ, ᱤᱱᱟᱹ ᱯᱚᱨᱮ ᱠᱚ ᱥᱤᱫᱷᱟᱹ ᱤᱫᱤᱭᱮᱱᱟ, ᱤᱱᱟᱹ ᱯᱚᱨᱮ ᱠᱚ ᱫᱟᱹᱲ ᱤᱫᱤ ᱠᱮᱜᱼᱟ, ᱤᱱᱟᱹ ᱯᱚᱨᱮ ᱠᱚ ᱢᱟᱹᱱᱢᱤᱭᱮᱱᱟ᱾ ᱢᱮᱫ ᱱᱟᱣᱟ ᱦᱚᱸ ᱱᱚᱝᱠᱟ ᱠᱷᱚᱡ ᱱᱚᱝᱠᱟ, ᱢᱤᱭᱩᱡᱤᱭᱟᱢ ᱠᱚᱨᱮ ᱧᱮᱞ ᱯᱮ, ᱢᱟᱲᱟᱝ ᱫᱚ ᱢᱟᱹᱱᱢᱤ ᱫᱚ ᱱᱚᱝᱠᱟ ᱜᱮ ᱦᱮᱸᱫᱮ ᱜᱮ ᱛᱟᱦᱮᱸ ᱠᱟᱱ ᱛᱟᱠᱚᱣᱟ ᱢᱮᱫ ᱠᱚ, ᱤᱱᱟᱹ ᱯᱚᱨᱮ ᱵᱟᱹᱭ ᱵᱟᱹᱭ ᱛᱮᱠᱚ ᱮᱥᱮᱞ ᱤᱫᱤᱭᱮᱱᱟ, ᱯᱷᱟᱨᱪᱟ ᱤᱫᱤᱭᱮᱱᱟ ᱠᱚ᱾ ᱚᱱᱮ ᱚᱱᱟ ᱠᱟᱛᱷᱟ ᱜᱮ ᱤᱧᱟᱹᱜ ᱵᱚᱦᱚᱜ ᱨᱮ ᱡᱟᱦᱟᱸ ᱛᱤᱥ ᱠᱷᱚᱡ ᱵᱚᱞᱚᱭᱮᱱᱟ, ᱤᱱ ᱦᱤᱞᱳᱜ ᱠᱷᱚᱡ ᱤᱧ ᱥᱟᱱᱛᱤ ᱜᱮ ᱵᱟᱹᱧ ᱵᱩᱡᱷᱟᱹᱣᱮᱫᱼᱟ᱾ ᱢᱟᱱᱮ ᱪᱮᱫ ᱤᱧ ᱢᱮᱛᱟ ᱯᱮᱭᱟ, ᱱᱚᱜᱼᱚᱭ ᱡᱮ ᱢᱮᱫ ᱱᱟᱣᱟ ᱧᱮᱞᱛᱮ ᱤᱧ ᱟᱹᱨᱥᱤ ᱨᱤᱧ ᱧᱮᱞᱚᱜ ᱠᱟᱱᱟ ᱫᱤᱱ ᱜᱮ, ᱟᱨ ᱫᱤᱱ ᱜᱮ ᱢᱤᱫᱴᱟᱝ ᱠᱟᱛᱷᱟ ᱜᱤᱧ ᱩᱭᱦᱟᱹᱨᱮᱜᱼᱟ, ᱚᱱᱟ ᱨᱮᱱᱟᱜ ᱥᱚᱢᱟᱫᱷᱟᱱ ᱵᱟᱹᱧ ᱧᱟᱢ ᱞᱮᱫ ᱠᱷᱟᱹᱛᱤᱨ ᱛᱮᱦᱮᱧ ᱪᱤᱲᱤᱭᱟᱹᱠᱷᱟᱱᱟ ᱠᱷᱚᱡ ᱫᱟᱹᱲ ᱯᱩᱪᱩᱡ ᱠᱟᱛᱮ ᱱᱚᱰᱮ ᱟᱯᱮ ᱢᱟᱲᱟᱝ ᱛᱤᱧ ᱦᱮᱡ ᱟᱠᱟᱱᱟ᱾ ᱟᱯᱮ ᱠᱚ ᱥᱟᱶᱛᱟ ᱨᱮᱱ ᱦᱚᱲ ᱠᱟᱱᱟ ᱯᱮ ᱟᱨ ᱟᱯᱮ ᱢᱟᱹᱱᱢᱤ ᱠᱟᱱᱟ ᱯᱮ᱾ ᱤᱧ ᱜᱮᱥᱮ ᱦᱮᱸ ᱢᱤᱫᱴᱟᱝ ᱠᱟᱛᱷᱟ ᱞᱟᱹᱭᱟᱹᱧ ᱯᱮ᱾ ᱢᱤᱫᱴᱟᱝ ᱠᱟᱛᱷᱟ ᱫᱚ ᱦᱩᱭᱩᱜ ᱠᱟᱱᱟ, ᱟᱯᱮ ᱢᱟᱯᱮ ᱢᱟᱹᱱᱢᱤᱭᱮᱱᱟ, ᱟᱹᱰᱤ ᱨᱟᱹᱥᱠᱟᱹ ᱨᱮ ᱢᱮᱱᱟᱜ ᱯᱮᱭᱟ᱾ ᱭᱟ, ᱤᱧ ᱦᱚᱸ ᱠᱟᱹᱴᱤᱡ ᱦᱚᱨ ᱩᱫᱩᱜ ᱟᱹᱧ ᱯᱮ, ᱪᱤᱠᱟᱹᱛᱤᱧ ᱢᱟᱹᱱᱢᱤᱜᱼᱟ? ᱨᱚᱲ ᱜᱮᱥᱮ ᱤᱧ ᱪᱮᱫ ᱠᱮᱜᱼᱟ᱾ ᱫᱚᱛᱚ ᱯᱮᱱᱴ ᱠᱚ ᱚᱱᱮᱧ ᱫᱟᱹᱲ ᱫᱟᱹᱲ ᱛᱤᱧ ᱦᱤᱡᱩᱜ ᱠᱟᱱ ᱛᱟᱦᱮᱸᱜᱼᱟ, ᱦᱚᱨ ᱨᱮ ᱱᱚᱣᱟ ᱫᱚᱛᱚ ᱯᱮᱱᱴ ᱠᱚ ᱧᱩᱨ ᱞᱮᱱᱟ, ᱚᱱᱟᱧ ᱦᱚᱨᱚᱜ ᱠᱮᱫ ᱛᱤᱧ ᱦᱮᱡ ᱮᱱᱟ᱾ ᱭᱟ, ᱱᱚᱣᱟ ᱜᱮᱥᱮ ᱤᱧ ᱦᱚᱨᱚᱜ ᱠᱮᱜᱼᱟ, ᱢᱟᱹᱱᱢᱤ ᱢᱮᱱᱛᱮ ᱠᱚ ᱢᱮᱛᱟᱫᱤᱧᱟ, ᱛᱟᱲᱟᱢᱤᱧ, ᱫᱟᱹᱲᱤᱧ᱾ ᱭᱟ, ᱢᱮᱫ ᱱᱟᱣᱟ ᱢᱟ ᱵᱟᱝ ᱵᱚᱫᱚᱞᱚᱜ ᱠᱟᱱ ᱫᱚ᱾ ᱢᱮᱫ ᱱᱟᱣᱟ ᱵᱚᱫᱚᱞᱚᱜᱼᱟ ᱛᱚᱵᱮ ᱛᱚ ᱤᱧ ᱫᱚ ᱢᱟᱹᱱᱢᱤ ᱢᱮᱱᱛᱮ ᱫᱚ ᱦᱚᱲ ᱫᱚᱠᱚ ᱢᱤᱛᱟᱹᱧᱟ᱾ ᱢᱮᱫ ᱱᱟᱣᱟ ᱢᱟ ᱵᱟᱝ ᱵᱚᱫᱚᱞᱚᱜ ᱠᱟᱱ᱾ ᱪᱮᱫ ᱤᱧ ᱪᱤᱠᱟᱹᱭᱟ? ᱟᱹᱰᱤ ᱢᱩᱥᱠᱤᱞ, ᱟᱹᱰᱤ ᱪᱤᱱᱛᱟᱹ ᱵᱚᱞᱚ ᱠᱟᱣᱫᱤᱧᱟ᱾ ᱤᱧᱟᱹᱜ ᱢᱮᱫ ᱱᱟᱣᱟ ᱧᱮᱞ ᱯᱮᱥᱮ, ᱱᱚᱜᱼᱚᱭ, ᱱᱚᱜᱼᱚᱭ ᱢᱚᱪᱟ, ᱱᱚᱜᱼᱚᱭ ᱛᱤᱧ ᱵᱚᱦᱚᱜ, ᱱᱚᱜᱼᱚᱭ᱾ ᱢᱟᱱᱮ ᱱᱚᱣᱟ ᱧᱮᱞᱛᱮ ᱢᱤᱫ ᱦᱚᱲᱮ ᱫᱟᱹᱲᱟ, ᱞᱟᱹᱭ ᱥᱟᱞᱟ ᱱᱩᱭ ᱚᱠᱟ ᱪᱤᱲᱤᱭᱟᱹᱠᱷᱟᱱᱟ ᱠᱷᱚᱱᱮ ᱦᱮᱡ ᱮᱱᱟ? ᱚᱱᱟ ᱠᱷᱟᱹᱛᱤᱨ ᱢᱟᱱᱮ ᱤᱧ ᱟᱹᱰᱤ ᱴᱮᱱᱥᱚᱱ, ᱢᱮᱫ ᱱᱟᱣᱟ ᱪᱤᱠᱟᱹᱛᱤᱧ ᱵᱚᱫᱚᱞᱟ? ᱢᱮᱫ ᱱᱟᱣᱟᱧ ᱵᱚᱫᱚᱞ ᱠᱷᱟᱱ ᱜᱮ ᱟᱯᱮ ᱥᱟᱞᱟᱜ ᱤᱧ ᱫᱩᱲᱩᱵ ᱫᱟᱲᱮᱭᱟᱜᱼᱟ, ᱟᱯᱮ ᱥᱟᱞᱟᱜ ᱤᱧ ᱢᱮᱥᱟ ᱫᱟᱲᱮᱭᱟᱜᱼᱟ᱾ ᱟᱨ ᱱᱤᱛᱚᱜ ᱡᱩᱫᱤ ᱟᱯᱮ ᱴᱷᱮᱱ ᱤᱧ ᱪᱟᱞᱟᱜᱼᱟ, ᱟᱯᱮ ᱯᱮ ᱞᱟᱹᱭᱟ ᱵᱟᱸᱫᱚᱨ ᱢᱩᱦᱟ, ᱟᱯᱮ ᱯᱮ ᱞᱟᱹᱭᱟ ᱥᱟᱞᱟ ᱵᱟᱸᱫᱚᱨ ᱠᱤ ᱚᱞᱟᱫ, ᱦᱮᱸ? ᱟᱯᱮ ᱯᱮ ᱞᱟᱹᱭᱟ ᱱᱚᱝᱠᱟ, ᱥᱟᱞᱟ ᱢᱟᱝᱠᱚᱲᱚ, ᱟᱯᱮ ᱱᱚᱝᱠᱟ ᱯᱮ ᱞᱟᱹᱭᱟ, ᱯᱮᱛᱤ ᱢᱩᱦᱟ, ᱢᱟᱱᱮ ᱦᱟᱹᱱᱩ, ᱚᱱᱮ ᱚᱱᱠᱟ ᱦᱟᱱᱟ ᱱᱚᱣᱟ ᱯᱮ ᱞᱟᱹᱭ ᱠᱷᱟᱱ ᱤᱧ ᱟᱹᱰᱤ ᱴᱮᱱᱥᱚᱱᱤᱧ ᱵᱩᱡᱷᱟᱹᱣᱟ᱾ ᱢᱟᱱᱮ ᱤᱧ ᱦᱟᱹᱱᱩ ᱠᱟᱹᱱᱟᱹᱧ ᱯᱟᱹᱛᱭᱟᱹᱜ ᱠᱟᱹᱱᱟᱹᱧ, ᱤᱧᱟᱹᱜ ᱦᱚᱸ ᱢᱤᱫᱴᱟᱝ ᱢᱟᱱ ᱥᱚᱱᱢᱟᱱ ᱨᱮᱥᱯᱮᱠᱴ ᱦᱮᱱᱟᱜ ᱟᱠᱟᱫᱼᱟ᱾ ᱟᱯᱮ ᱦᱚᱸ ᱤᱧ ᱞᱮᱠᱟ ᱜᱮ ᱢᱟᱲᱟᱝ ᱫᱚᱯᱮ ᱛᱟᱦᱮᱸ ᱠᱟᱱᱟ, ᱱᱤᱛ ᱜᱮ ᱥᱮᱱ ᱯᱮ ᱢᱟᱹᱱᱢᱤᱭᱮᱱᱟ, ᱠᱤᱱᱛᱩ ᱢᱟᱲᱟᱝ ᱫᱚ ᱦᱟᱹᱱᱩ ᱜᱮᱯᱮ ᱛᱟᱦᱮᱸ ᱠᱟᱱᱟ ᱤᱧ ᱞᱮᱠᱟ ᱜᱮ᱾ ᱢᱮᱱᱠᱷᱟᱱ ᱱᱤᱛᱚᱜ ᱤᱧ ᱡᱮ ᱚᱱᱠᱟ ᱡᱮᱯᱮ ᱢᱤᱛᱟᱹᱧ ᱠᱟᱱᱟ, ᱡᱟᱦᱟᱸ ᱞᱮᱠᱟ ᱢᱟᱝᱠᱚᱲᱚ, ᱵᱟᱸᱫᱚᱨ ᱢᱩᱦᱟ, ᱚᱱᱮ ᱯᱮᱛᱤ, ᱥᱮ ᱵᱟᱸᱫᱚᱨ ᱠᱚ ᱚᱞᱟᱫ, ᱚᱱᱠᱟ ᱠᱚᱯᱮ ᱢᱮᱱᱠᱷᱟᱱ ᱤᱧᱟᱹᱜ ᱤᱜᱳ ᱟᱹᱰᱤ ᱦᱚᱴᱚᱜ ᱠᱟᱱᱟ, ᱵᱩᱡᱷᱟᱹᱣ ᱥᱮ? ᱤᱧ ᱟᱹᱰᱤ ᱴᱮᱱᱥᱚᱱᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱡᱚᱲᱛᱤᱭᱟᱛᱮ ᱤᱧ ᱱᱮᱦᱚᱨᱮᱫ ᱯᱮᱭᱟ, ᱡᱟᱦᱟᱸᱭ ᱠᱚ ᱡᱩᱫᱤ ᱱᱚᱣᱟ ᱨᱮᱱᱟᱜ ᱦᱚᱨ ᱯᱮ ᱵᱟᱰᱟᱭᱟ ᱡᱮ ᱪᱤᱠᱟᱹᱛᱮ, ᱢᱟᱱᱮ, ᱱᱚᱣᱟ ᱢᱮᱫ ᱱᱟᱣᱟ ᱫᱚ ᱤᱧ ᱫᱚ ᱢᱟᱹᱱᱢᱤ ᱢᱮᱫ ᱨᱮ ᱠᱚᱢᱯᱞᱤᱴᱚᱜ ᱛᱤᱧᱟ᱾ ᱟᱯᱮ, ᱟᱪᱪᱷᱟ, ᱯᱷᱮᱭᱟᱨ ᱞᱟᱵᱷᱞᱤ ᱯᱮ ᱢᱮᱫ ᱱᱟᱣᱟ ᱨᱮᱯᱮ ᱞᱟᱜᱟᱭᱮᱫ ᱫᱚ, ᱯᱷᱮᱭᱟᱨ ᱞᱟᱵᱷᱞᱤ ᱚᱡᱚᱜ ᱛᱮ ᱱᱚᱣᱟ ᱦᱮᱸᱫᱮ ᱡᱟᱦᱟᱸ ᱡᱮ ᱦᱮᱱᱟᱜ ᱛᱤᱧ ᱫᱚ, ᱱᱚᱣᱟ ᱥᱟᱯᱷᱟᱜᱼᱟ? ᱚᱠᱚᱭ ᱠᱚᱯᱮ ᱞᱟᱹᱭ ᱫᱟᱲᱮᱭᱟᱜᱼᱟ? ᱟᱪᱪᱷᱟ, ᱡᱩᱫᱤ ᱯᱷᱮᱭᱟᱨ ᱞᱟᱵᱷᱞᱤ ᱵᱟᱝ ᱠᱷᱟᱱ ᱫᱚ ᱚᱱᱮ ᱯᱮᱱᱰᱨᱚᱢ ᱯᱞᱟᱥ ᱚᱱᱮ ᱠᱩᱲᱤ ᱜᱤᱫᱽᱨᱟᱹ ᱠᱚᱠᱚ ᱚᱡᱚᱜ ᱵᱟᱲᱟ ᱠᱮᱜᱼᱟ ᱛᱟᱞᱟᱨᱮ, ᱢᱟᱱᱮ ᱪᱤᱲᱤᱭᱟᱹᱠᱷᱟᱱᱟ ᱠᱚ ᱦᱤᱡᱩᱜᱼᱟ ᱥᱮ, ᱚᱸᱰᱮ ᱠᱚ ᱨᱚᱯᱚᱲ ᱵᱟᱲᱟᱜᱼᱟ, ᱚᱸᱰᱮᱧ ᱟᱸᱡᱚᱢ ᱵᱟᱲᱟ ᱠᱟᱜ ᱠᱚᱣᱟ᱾ ᱢᱟᱱᱮ ᱚᱱᱮ ᱡᱮ ᱯᱮᱱᱰᱨᱚᱢ ᱯᱞᱟᱥ ᱢᱮᱫᱦᱟ ᱠᱚᱨᱮ ᱠᱚ ᱚᱡᱚᱜ ᱵᱟᱲᱟ ᱠᱮᱜᱼᱟ, ᱚᱱᱟ ᱠᱚᱛᱮ ᱟᱫᱷᱟ ᱦᱚᱲ ᱠᱚ ᱯᱩᱸᱰ ᱮᱱᱟ ᱯᱟᱞᱮ, ᱚᱱᱮ ᱚᱱᱠᱟ ᱠᱚ ᱞᱟᱹᱭ ᱵᱟᱲᱟᱭᱟ᱾ ᱚᱱᱟᱜᱤᱧ ᱵᱷᱟᱹᱵᱤᱭᱮᱫᱼᱟ, ᱯᱟᱞᱮ ᱤᱧ ᱦᱚᱧ ᱞᱟᱜᱟᱣ ᱠᱷᱟᱱ ᱯᱩᱸᱰᱚᱜ ᱟᱹᱧ ᱯᱟᱞᱮ᱾ ᱦᱮᱸ, ᱤᱧᱟᱹᱜ ᱱᱚᱣᱟ ᱢᱮᱫᱦᱟ ᱫᱚᱨᱠᱟᱨ ᱵᱟᱝ, ᱱᱚᱣᱟ ᱡᱟᱦᱟᱸ ᱞᱮᱠᱟ ᱧᱮᱞᱚᱜ ᱠᱟᱱᱟ, ᱭᱟ, ᱤᱧ ᱢᱚᱱᱮ ᱢᱚᱱᱮᱛᱮ ᱛᱟᱞᱟᱨᱮ ᱟᱞᱵᱚᱢ ᱠᱚ ᱥᱩᱴᱤᱝ ᱥᱟᱱᱟ ᱠᱤᱫᱤᱧᱟ᱾ ᱭᱟ, ᱱᱚᱝᱠᱟ ᱢᱮᱫᱦᱟ ᱵᱟᱞᱟ ᱫᱚ ᱚᱠᱚᱭᱟᱜ ᱟᱞᱵᱚᱢ ᱫᱚᱭ ᱥᱩᱴᱤᱝ ᱢᱮᱭᱟ? ᱡᱩᱫᱤ ᱦᱚᱸ ᱯᱟᱹᱛᱭᱟᱹᱜ ᱠᱟᱹᱱᱟᱹᱧ, ᱥᱩᱴᱤᱝ ᱦᱚᱪᱚ ᱟᱢᱟᱭ, ᱤᱫᱤ ᱢᱮᱭᱟᱭ, ᱢᱮᱱᱠᱷᱟᱱ ᱟᱢ ᱫᱚ ᱪᱮᱫ ᱨᱳᱞ ᱮ ᱮᱢᱟᱢᱟᱭ ᱢᱟᱥᱮ? ᱚᱱᱮ ᱡᱮ ᱚᱱᱮ ᱠᱚ ᱫᱚᱱ ᱵᱟᱲᱟᱭ ᱫᱚ, ᱱᱚᱜᱼᱚᱭ ᱱᱚᱝᱠᱟ ᱠᱚ ᱫᱚᱱ ᱵᱟᱲᱟᱭ ᱫᱚ, ᱚᱱᱟ ᱫᱚ ᱥᱚᱨᱠᱮᱥ ᱠᱚᱨᱮ, ᱚᱱᱟ ᱨᱳᱞ ᱠᱚ ᱮᱢᱚᱜᱼᱟ᱾ ᱢᱟᱱᱮ ᱫᱚ ᱟᱢ ᱫᱚ ᱵᱷᱟᱹᱜᱤᱭᱟᱜ ᱫᱚ ᱵᱟᱢ ᱧᱟᱢᱟ, ᱦᱤᱨᱳ ᱥᱟᱱᱟᱢ ᱨᱮᱦᱚᱸ ᱥᱚᱨᱠᱮᱥ ᱨᱮ ᱚᱱᱮ ᱦᱟᱹᱬᱩ ᱠᱚ ᱜᱟᱹᱬᱤ ᱠᱚᱠᱚ ᱫᱚᱱ ᱵᱟᱲᱟᱭ ᱫᱚ, ᱚᱱᱟ ᱨᱳᱞ ᱠᱚ ᱮᱢᱟᱢᱟ᱾ ᱟᱨ ᱵᱟᱝᱠᱷᱟᱱ ᱫᱚ ᱪᱮᱱ, ᱱᱚᱰᱮ ᱠᱚ ᱪᱮᱱ ᱟᱢ ᱛᱮ ᱟᱫᱚ ᱠᱚ ᱜᱚᱦᱚᱲ ᱠᱟᱢᱟ, ᱟᱫᱚᱢ ᱛᱟᱲᱟᱢ ᱠᱟᱜᱼᱟ᱾ ᱭᱟ, ᱤᱧ ᱢᱟ ᱨᱚᱲᱤᱧ ᱜᱟᱱᱮᱜᱼᱟ, ᱡᱷᱚᱛᱚᱱᱟᱜ ᱤᱧ ᱜᱟᱱᱮᱜᱼᱟ, ᱤᱧ ᱵᱩᱡᱷᱟᱹᱣ ᱫᱟᱲᱮᱭᱟᱜ ᱠᱟᱱᱟ᱾ ᱢᱮᱫᱦᱟ ᱦᱮᱱᱟᱜ ᱠᱷᱟᱹᱛᱤᱨ ᱤᱧ ᱫᱚ ᱱᱤᱛᱚᱜ ᱦᱟᱹᱬᱩ ᱯᱮ ᱢᱤᱛᱟᱹᱧ ᱠᱟᱱᱟ, ᱵᱟᱝᱠᱷᱟᱱ ᱫᱚ ᱟᱯᱮ ᱚᱲᱟᱜ ᱨᱮᱜᱮᱧ ᱵᱟᱥᱟ ᱠᱚᱜᱼᱟ ᱦᱩᱱᱟᱹᱝ᱾ ᱱᱤᱛᱚᱜ ᱤᱧ ᱪᱟᱞᱟᱜ ᱠᱷᱟᱱ ᱯᱮ ᱞᱟᱜᱟᱭᱤᱧᱟ, ᱦᱮᱡ ᱥᱮᱬᱟ ᱱᱩᱭ ᱚᱠᱟ ᱵᱤᱨ ᱠᱷᱚᱱᱮ ᱦᱮᱡ ᱟᱠᱟᱱᱟ, ᱞᱟᱜᱟᱭ ᱯᱮ, ᱟᱵᱚᱨᱮᱱ ᱜᱤᱫᱽᱨᱟᱹ ᱠᱚᱭ ᱜᱮᱨ ᱠᱚᱣᱟ᱾ ᱚᱱᱟ ᱟᱹᱰᱤ ᱴᱮᱱᱥᱚᱱ ᱤᱧ ᱵᱩᱡᱷᱟᱹᱣᱮᱫᱼᱟ᱾ ᱱᱚᱣᱟ ᱨᱮᱱᱟᱜ ᱚᱠᱚᱭ ᱦᱚᱨ ᱡᱩᱫᱤ ᱦᱮᱱᱟᱜ ᱠᱷᱟᱱ ᱫᱚ ᱫᱤᱥᱟᱹ ᱩᱫᱩᱜ ᱤᱢᱟᱹᱧ ᱛᱟᱵᱚᱱ ᱯᱮ᱾ ᱟᱹᱰᱤ ᱡᱚᱞᱫᱤ ᱟᱛᱮ ᱤᱧ ᱱᱮᱦᱚᱨᱚᱜ ᱠᱟᱱᱟ, ᱱᱩᱭ ᱦᱟᱹᱬᱩᱣᱟᱜ ᱠᱟᱛᱷᱟ ᱠᱟᱹᱴᱤᱡ ᱟᱸᱡᱚᱢ ᱯᱮ᱾ ᱯᱩᱨᱟᱹ ᱢᱟᱱᱮ ᱞᱟᱹᱭᱟᱫ ᱯᱮᱭᱟᱹᱧ ᱥᱮ ᱯᱳᱭᱞᱳ ᱨᱮ, ᱚᱞ ᱤᱱᱰᱤᱭᱟ ᱦᱟᱹᱬᱩ ᱚᱨᱜᱟᱱᱟᱭᱡᱮᱥᱚᱱ, ᱚᱱᱟ ᱨᱤᱱᱤᱡ ᱤᱧ ᱫᱚ ᱢᱮᱱᱮᱡᱤᱝ ᱰᱤᱨᱮᱠᱴᱚᱨ ᱠᱟᱹᱱᱟᱹᱧ᱾ ᱡᱟᱦᱟᱸ ᱛᱤᱱᱟᱹᱜ ᱜᱮ ᱦᱟᱹᱬᱩ ᱪᱤᱲᱤᱭᱟᱹᱠᱷᱟᱱᱟ ᱨᱮᱠᱚ ᱛᱟᱦᱮᱱᱟ, ᱡᱷᱚᱛᱚ ᱦᱚᱲ, ᱚᱠᱚᱭ ᱨᱩᱣᱟᱹᱜ ᱠᱟᱱᱟ, ᱚᱠᱚᱭ ᱨᱩᱣᱟᱹ ᱨᱟᱵᱟᱝᱮᱫ ᱠᱟᱱᱟᱭ, ᱚᱠᱚᱭ ᱱᱟᱣᱟᱱᱤᱡ ᱮ ᱡᱚᱭᱮᱱ ᱠᱮᱜᱼᱟ, ᱚᱠᱚᱭ ᱮᱠᱥᱯᱟᱭᱟᱨᱰ ᱮᱱᱟᱭ, ᱚᱠᱚᱭ ᱜᱚᱡ ᱮᱱᱟᱭ, ᱚᱠᱟ ᱨᱮᱠᱚ ᱨᱟᱯᱟᱜ ᱮᱭᱟ, ᱚᱠᱟᱨᱮ ᱵᱟᱝ, ᱛᱤᱥᱚᱜ ᱵᱷᱟᱸᱰᱟᱱ ᱦᱩᱭᱩᱜᱼᱟ, ᱚᱱᱟ ᱠᱚᱨᱮᱱᱟᱜ ᱫᱟᱭᱤᱛᱛᱚ ᱤᱧᱤᱧ ᱥᱟᱢᱵᱲᱟᱣᱮᱫ ᱛᱟᱦᱮᱸᱫ ᱪᱤᱲᱤᱭᱟᱹᱠᱷᱟᱱᱟ ᱨᱮ᱾ ᱱᱚᱣᱟ ᱠᱚᱨᱮ ᱫᱚ ᱵᱟᱝ, ᱪᱤᱲᱤᱭᱟᱹᱠᱷᱟᱱᱟ ᱨᱮ᱾ ᱮᱴᱟᱜ ᱦᱟᱹᱬᱩ ᱠᱚ ᱛᱤᱥᱚᱜ ᱚᱠᱚᱭᱟᱜ ᱵᱞᱟᱰ ᱯᱨᱮᱥᱟᱨ ᱰᱷᱮᱨᱚᱜ ᱠᱟᱱᱟ᱾ ᱱᱚᱣᱟ ᱠᱚᱨᱳᱱᱟ ᱴᱟᱭᱤᱢ ᱨᱮ ᱢᱤᱫᱴᱟᱝ ᱤᱧ ᱠᱟᱛᱷᱟᱧ ᱞᱟᱹᱭ ᱟᱯᱮ ᱠᱟᱱᱟ᱾ ᱱᱚᱣᱟ ᱠᱚᱨᱳᱱᱟ ᱴᱟᱭᱤᱢ ᱨᱮ ᱯᱮᱭᱟ ᱦᱟᱹᱬᱩ ᱢᱤᱫ ᱥᱟᱶᱛᱮ ᱠᱚᱨᱳᱱᱟ ᱧᱟᱢ ᱞᱮᱫ ᱠᱚᱣᱟ᱾ ᱩᱱᱠᱩ ᱪᱤᱠᱟᱹᱛᱮ ᱥᱟᱱᱤᱴᱟᱭᱡᱟᱨ ᱚᱡᱚᱜ ᱦᱩᱭᱩᱜᱼᱟ, ᱪᱤᱠᱟᱹᱛᱮ ᱩᱱᱠᱩ ᱵᱮᱥ ᱦᱩᱭᱩᱜᱼᱟ, ᱚᱱᱟ ᱫᱟᱭᱤᱛᱛᱚ ᱤᱧᱤᱧ ᱦᱟᱛᱟᱣ ᱞᱮᱫᱼᱟ ᱟᱨ ᱩᱱᱠᱩᱧ ᱵᱮᱥ ᱠᱮᱫ ᱠᱚᱣᱟ᱾ ᱛᱤᱱ ᱦᱤᱞᱳᱜ ᱥᱟᱱᱤᱴᱟᱭᱡᱟᱨ ᱛᱤᱧ ᱛᱩᱯᱩ ᱠᱮᱫ ᱠᱚᱣᱟ, ᱛᱤᱱ ᱦᱤᱞᱳᱜ ᱢᱤᱫᱴᱟᱝ ᱡᱟᱭᱜᱟ ᱨᱤᱧ ᱡᱷᱚᱛᱚ ᱦᱚᱲᱤᱧ ᱥᱟᱢᱵᱟᱣ ᱠᱮᱫ ᱠᱚᱛᱮ ᱥᱟᱱᱤᱴᱟᱭᱡᱟᱨ ᱤᱧ ᱟᱨᱮᱡᱟᱜ ᱠᱚᱣᱟ ᱥᱟᱺᱜᱤᱧ ᱠᱷᱚᱡ, ᱢᱟᱱᱮ ᱯᱟᱭᱤᱯ ᱛᱮ ᱥᱟᱱᱤᱴᱟᱭᱡᱟᱨ ᱤᱧ ᱢᱟᱱᱮᱧ ᱟᱨᱮᱡᱟᱜ ᱠᱚᱣᱟ᱾ ᱫᱤᱱᱤᱧ ᱛᱩᱯᱩ ᱠᱮᱫ ᱠᱚᱣᱟ, ᱡᱚᱠᱷᱚᱱ ᱫᱟᱠᱟ ᱠᱚᱨᱮ ᱥᱟᱱᱤᱴᱟᱭᱡᱟᱨ ᱤᱧ ᱢᱮᱥᱟᱣᱟᱜ ᱛᱤᱧ ᱡᱚᱢ ᱦᱚᱪᱚ ᱠᱮᱫ ᱠᱚᱣᱟ, ᱵᱩᱡᱷᱟᱹᱣ ᱥᱮ? ᱤᱱᱟᱹ ᱯᱚᱨᱮ ᱩᱱᱠᱩ 5 ᱫᱤᱱ ᱯᱚᱨᱮ ᱜᱮᱠᱚ ᱵᱮᱥ ᱩᱛᱟᱹᱨ ᱮᱱᱟ᱾ ᱚᱱᱟ ᱠᱷᱟᱹᱛᱤᱨ ᱤᱧ ᱞᱟᱹᱭᱮᱫᱼᱟ, ᱤᱧ ᱫᱚ ᱟᱹᱰᱤ ᱵᱩᱫᱽᱫᱷᱤᱢᱟᱱ ᱦᱚᱲ ᱠᱟᱹᱱᱟᱹᱧ, ᱟᱹᱰᱤ ᱜᱟᱱ ᱠᱟᱛᱷᱟᱧ ᱵᱟᱲᱟᱭᱟ ᱟᱨ ᱦᱚᱲ ᱴᱷᱮᱡ ᱠᱷᱚᱡ ᱟᱸᱡᱚᱢ ᱟᱸᱡᱚᱢ ᱛᱤᱧ ᱵᱟᱲᱟᱭ ᱠᱟᱜᱼᱟ᱾ ᱟᱨ ᱚᱱᱟ ᱠᱷᱟᱹᱛᱤᱨ ᱜᱮ ᱟᱯᱮ ᱠᱚᱧ ᱞᱟᱹᱭ ᱥᱚᱫᱚᱨ ᱟᱯᱮ ᱠᱟᱱᱟ᱾ ᱱᱚᱣᱟ ᱢᱮᱫ ᱱᱟᱣᱟ ᱦᱮᱱᱟᱜ ᱠᱷᱟᱹᱛᱤᱨ ᱚᱠᱚᱭ ᱦᱚᱸ ᱢᱟᱹᱱᱢᱤ ᱢᱮᱱᱛᱮ ᱵᱟᱠᱚ ᱢᱤᱛᱟᱹᱧ ᱠᱟᱱᱟ᱾ ᱢᱮᱫ ᱱᱟᱣᱟ ᱛᱮ ᱡᱩᱫᱤ ᱮᱥᱮᱞᱚᱜ ᱛᱤᱧᱟᱹ, ᱤᱱᱟᱹ ᱠᱷᱟᱱ ᱜᱮ ᱢᱟᱹᱱᱢᱤ ᱠᱚ ᱢᱤᱛᱟᱹᱧᱟ᱾ ᱟᱨ ᱡᱩᱫᱤ ᱚᱠᱚᱭ ᱠᱚ ᱤᱧ ᱴᱷᱮᱱ ᱢᱟ ᱴᱟᱠᱟ ᱯᱩᱭᱥᱟᱹ ᱵᱟᱹᱱᱩᱜᱼᱟ, ᱚᱠᱚᱭ ᱠᱚ ᱡᱩᱫᱤ ᱰᱟᱠᱛᱚᱨ ᱠᱚᱯᱮ ᱦᱮᱱᱟᱜ ᱯᱮ ᱠᱷᱟᱱ, ᱛᱚ ᱯᱞᱟᱥᱴᱤᱠ ᱥᱟᱨᱡᱟᱨᱤ ᱠᱚᱛᱮ ᱱᱚᱣᱟ ᱠᱟᱹᱴᱤᱡ ᱢᱟᱹᱱᱢᱤ ᱢᱮᱫ ᱱᱟᱣᱟ ᱡᱩᱫᱤ ᱯᱮ ᱠᱚᱨᱟᱣ ᱫᱟᱲᱮᱭᱟᱜ ᱠᱷᱟᱱ ᱫᱚ ᱟᱹᱰᱤ ᱡᱳᱨᱤᱧ ᱡᱚᱦᱟᱨ ᱟᱯᱮᱭᱟ ᱟᱯᱮ ᱫᱚ᱾ ᱢᱟᱱᱮ ᱱᱚᱜᱼᱚ ᱱᱚᱣᱟ ᱠᱟᱹᱴᱤᱡ ᱠᱚᱨᱟᱣ ᱛᱟᱵᱚᱱ ᱯᱮ᱾ ᱤᱧ ᱦᱟᱹᱬᱩ ᱠᱟᱛᱮᱫ ᱡᱟᱦᱟᱸ ᱡᱮ ᱴᱮᱱᱥᱚᱱᱤᱧ ᱵᱩᱡᱷᱟᱹᱣᱮᱫᱼᱟ, ᱚᱱᱟ ᱫᱚ ᱤᱧ ᱜᱤᱧ ᱵᱟᱲᱟᱭᱟ᱾ ᱟᱯᱮ ᱯᱮ ᱦᱟᱹᱬᱩ ᱠᱚᱜ ᱠᱷᱟᱱ ᱯᱮ ᱴᱷᱤᱠᱟᱹ ᱠᱮᱭᱟ᱾ ᱱᱤᱛᱚᱜ ᱫᱚ ᱢᱟᱹᱱᱢᱤ ᱥᱟᱱᱟᱧ ᱠᱟᱱᱟ, ᱟᱯᱮ ᱯᱮ ᱢᱟᱹᱱᱢᱤ ᱦᱩᱭ ᱟᱠᱟᱱᱟ, ᱤᱧ ᱫᱚ ᱛᱟᱭᱚᱢ ᱨᱮᱯᱮ ᱵᱟᱹᱜᱤ ᱦᱚᱴᱚ ᱠᱟᱣᱫᱤᱧ᱾ ᱭᱟ, ᱤᱧ ᱫᱚ ᱟᱯᱮ ᱢᱟᱨᱟᱝ ᱵᱟᱹᱧ ᱦᱩᱭᱩᱜᱼᱟ, ᱵᱟᱠᱷᱟᱡ ᱫᱚ ᱜᱚᱲᱚᱢ ᱦᱟᱲᱟᱢ ᱛᱟᱱᱟᱜ ᱤᱧ ᱦᱩᱭᱩᱜᱼᱟ᱾ ᱛᱚ ᱯᱟᱹᱦᱤᱞ ᱦᱚᱲ ᱠᱟᱹᱱᱟᱹᱧ, ᱟᱯᱮ ᱪᱤᱲᱤᱭᱟᱹᱠᱷᱟᱱᱟ ᱨᱮᱯᱮ ᱫᱚᱦᱚᱭᱤᱧᱟ, ᱚᱱᱟ ᱠᱤ ᱜᱟᱱᱚᱜᱼᱟ? ᱤᱧ ᱴᱷᱮᱡ ᱡᱟᱦᱟᱸ ᱵᱚᱦᱚᱜ, ᱟᱯᱮ ᱴᱷᱮᱡ ᱦᱚᱸ ᱚᱱᱟ ᱵᱚᱦᱚᱜ ᱜᱮ᱾ ᱟᱯᱮ ᱤᱧᱟᱹᱜ ᱵᱚᱦᱚᱜ ᱵᱟᱯᱮ ᱠᱷᱟᱹᱛᱤᱨᱟᱜ ᱠᱟᱱᱟ, ᱠᱷᱟᱹᱞᱤ ᱢᱮᱫ ᱱᱟᱣᱟ ᱛᱮᱢ ᱥᱮᱯᱟᱨᱮᱴᱟ᱾ ᱭᱟ, ᱡᱷᱚᱛᱚ ᱥᱚᱢᱟᱱ ᱜᱮ ᱫᱚ ᱱᱚᱜᱼᱚᱭ ᱛᱤ ᱠᱚ ᱦᱮᱱᱟᱜ ᱛᱤᱧ ᱫᱚ ᱡᱷᱚᱛᱚᱱᱟᱜ᱾ ᱱᱚᱣᱟ ᱠᱟᱛᱷᱟ ᱠᱟᱹᱴᱤᱡ ᱢᱮᱫ ᱞᱩᱛᱩᱨᱟᱜ ᱛᱟᱵᱚᱱ ᱯᱮ, ᱦᱮᱸ? ᱵᱟᱹᱧ ᱪᱟᱞᱟᱜ ᱠᱟᱱᱟ, ᱟᱫᱚ ᱪᱤᱲᱤᱭᱟᱹᱠᱷᱟᱱᱟ ᱫᱚ ᱵᱟᱹᱧ ᱪᱟᱞᱟᱜᱼᱟ, ᱱᱚᱣᱟ ᱵᱤᱨ ᱥᱮᱱ ᱡᱟᱦᱟᱸ ᱥᱮᱫ ᱨᱮᱜᱤᱧ ᱛᱟᱦᱮᱱᱟ᱾ ᱟᱨ ᱪᱤᱲᱤᱭᱟᱹᱠᱷᱟᱱᱟ ᱵᱟᱞᱟ ᱥᱟᱶ ᱚᱱᱮ ᱡᱮ ᱫᱟᱭᱤᱛᱛᱚ ᱠᱚ ᱮᱢ ᱠᱟᱣᱫᱤᱧᱟ, ᱟᱹᱰᱤ ᱴᱮᱱᱥᱚᱱ, ᱫᱤᱱ ᱜᱮ ᱦᱤᱡᱩᱜ ᱢᱮ, ᱱᱟᱣᱟ ᱱᱟᱣᱟ ᱦᱚᱲᱟᱜ ᱫᱟᱭᱤᱛᱛᱚ ᱵᱩᱡᱷᱟᱹᱣ ᱢᱮ᱾ ᱤᱧ ᱵᱳᱨᱤᱝ ᱪᱟᱵᱟᱭᱮᱱᱟᱹᱧ, ᱡᱚᱛᱚ ᱦᱚᱲ ᱠᱚ ᱢᱤᱛᱟᱹᱧ ᱠᱟᱱᱟ, "ᱮ ᱵᱟᱸᱫᱚᱨ ᱢᱚᱦᱟ, ᱮ ᱢᱟᱠᱚᱲᱚ, ᱮ ᱦᱟᱹᱱᱩ ᱜᱟᱹᱲᱤ", ᱫᱩᱱᱤᱭᱟᱹ ᱨᱚᱠᱚᱢ ᱡᱮ ᱠᱟᱛᱷᱟ, ᱟᱹᱰᱤ ᱢᱩᱥᱠᱤᱞᱤᱧ ᱵᱩᱡᱷᱟᱹᱣᱟ᱾ ᱢᱟ ᱮᱱᱠᱷᱟᱱ ᱯᱷᱨᱮᱱᱰᱥ, ᱱᱚᱣᱟ ᱠᱟᱛᱷᱟ ᱠᱟᱹᱴᱤᱡ ᱢᱮᱫ ᱞᱩᱛᱩᱨᱟᱜ ᱯᱮ᱾ ᱢᱟ ᱤᱧ ᱫᱩᱧ ᱪᱟᱞᱟᱜ ᱠᱟᱱᱟ, ᱡᱚᱦᱟᱨ ᱜᱮ᱾